ᱦᱟᱭ ᱜᱟᱛᱮ ᱠᱚ, ᱟᱯᱮ ᱵᱷᱤᱰᱤᱭᱳ ᱢᱤᱫᱴᱤᱝ ᱵᱟᱯᱮ ᱛᱮᱭᱟᱨ ᱫᱟᱲᱮᱭᱟᱜ ᱠᱟᱱᱟ ᱯᱮ? ᱢᱤᱫᱴᱤᱝ ᱵᱷᱤᱰᱤᱭᱳ ᱛᱮᱭᱟᱨ ᱛᱮ ᱛᱤᱱᱟᱹᱜ ᱮᱢᱟᱱ ᱴᱟᱭᱤᱢ ᱞᱟᱜᱟᱜᱼᱟ? ᱢᱤᱫᱴᱤᱝ ᱵᱷᱤᱰᱤᱭᱳ ᱤᱭᱩᱴᱩᱵᱽ ᱠᱨᱤᱭᱮᱴᱟᱨ ᱠᱟᱱ ᱠᱷᱟᱱ ᱯᱮ, ᱢᱤᱫᱴᱤᱝ ᱵᱷᱤᱰᱤᱭᱳ ᱛᱮᱭᱟᱨ ᱛᱮ ᱪᱮᱫᱟᱜ ᱴᱟᱭᱤᱢ ᱦᱟᱛᱟᱣ ᱫᱟᱯᱮ? ᱟᱯᱮ ᱡᱟᱦᱟᱸ ᱨᱮᱜᱮ ᱡᱟᱦᱟᱱᱟᱜ ᱠᱟᱹᱢᱤ ᱯᱮ ᱥᱮ, ᱢᱤᱫᱴᱤᱝ ᱵᱷᱤᱰᱤᱭᱳ ᱛᱮᱭᱟᱨ ᱛᱮᱫᱚ ᱚᱱᱛᱚᱛᱚ ᱟᱯᱮᱭᱟᱜ ᱢᱚᱱᱮ ᱨᱮ ᱡᱳᱨ ᱟᱨ ᱤᱧ ᱢᱳᱴᱤᱵᱷᱮᱥᱚᱱ ᱢᱟ ᱨᱮᱜᱩᱞᱟᱨ ᱜᱮ ᱮᱢᱟ ᱯᱮ ᱠᱟᱱᱟ᱾ ᱟᱨ ᱪᱮᱫᱟᱜ ᱟᱯᱮ ᱠᱤ ᱰᱤᱢᱳᱴᱤᱵᱷᱮᱴ ᱠᱟᱱᱟ ᱯᱮ? ᱢᱤᱫᱴᱤᱝ ᱵᱷᱤᱰᱤᱭᱳ ᱵᱟᱯᱮ ᱛᱮᱭᱟᱨ ᱫᱟᱲᱮᱭᱟᱜ ᱠᱟᱱᱟ ᱯᱮ? ᱤᱧ ᱞᱮᱠᱟ ᱟᱯᱮ ᱵᱷᱤᱰᱤᱭᱳ ᱛᱮᱭᱟᱨ ᱯᱮ᱾ ᱢᱮᱛᱟ ᱯᱮ ᱠᱟᱱᱟ, ᱧᱮᱞ ᱯᱮ, ᱟᱵᱚᱣᱟᱜ ᱞᱟᱭᱤᱯᱷ ᱨᱮ ᱥᱮ ᱟᱵᱚ ᱫᱚ ᱚᱱᱠᱟ ᱯᱷᱮᱢᱮᱞᱤ ᱠᱷᱚᱱ ᱚᱱᱠᱟ ᱵᱟᱵᱚ ᱥᱟᱯᱳᱨᱴ ᱧᱟᱢᱮᱫ ᱨᱮᱦᱚᱸ ᱵᱚ, ᱮᱱ ᱨᱮᱦᱚᱸ ᱟᱵᱚᱱᱟᱜ ᱢᱮᱦᱱᱚᱛ ᱛᱮ ᱟᱵᱚ ᱠᱚᱨᱟᱣ ᱫᱟᱵᱚ᱾ ᱟᱨ ᱟᱵᱚ ᱱᱤᱛᱚᱜ ᱡᱟᱦᱟᱸ ᱯᱞᱟᱴᱯᱷᱚᱨᱢ ᱨᱮᱜᱮ ᱡᱩᱲᱟᱹᱣ ᱢᱮᱱᱟᱜ ᱵᱚᱱᱟ ᱥᱮ, ᱱᱚᱰᱮ ᱦᱮᱡ ᱞᱟᱹᱜᱤᱫ ᱫᱚ ᱡᱟᱦᱟᱸᱭᱟᱜ ᱵᱟᱝ ᱡᱟᱦᱟᱸᱭᱟᱜ ᱵᱷᱤᱰᱤᱭᱳ ᱧᱮᱞ ᱠᱟᱛᱮ ᱜᱮ ᱢᱳᱴᱤᱵᱷᱮᱥᱚᱱ ᱠᱟᱱᱟ ᱵᱚ, ᱛᱟᱨᱯᱚᱨᱮ ᱟᱵᱚ ᱦᱚᱸ ᱦᱮᱡ ᱟᱠᱟᱱᱟ ᱵᱚ᱾ ᱚᱱᱠᱟ ᱟᱹᱰᱤ ᱟᱭᱢᱟ ᱠᱨᱤᱭᱮᱴᱟᱨ ᱢᱮᱱᱟᱜ ᱠᱚᱣᱟ᱾ ᱱᱤᱛᱚᱜ ᱟᱯᱮ ᱱᱤᱭᱟᱹ ᱯᱞᱟᱴᱯᱷᱚᱨᱢ ᱨᱮ ᱦᱮᱡ ᱠᱟᱛᱮ ᱟᱯᱮ ᱡᱩᱫᱤ, ᱪᱮᱫ ᱤᱧ ᱞᱟᱹᱭ ᱟᱯᱮᱭᱟ, ᱡᱩᱫᱤ ᱟᱯᱮ ᱴᱨᱮᱱᱰᱤᱝ ᱴᱚᱯᱤᱠ ᱞᱤᱭᱮ ᱠᱟᱹᱢᱤ ᱠᱷᱟᱱ ᱯᱮ, ᱛᱟᱦᱚᱞᱮ ᱴᱷᱤᱠ ᱜᱮᱭᱟ ᱡᱮ ᱵᱷᱤᱰᱤᱭᱳ ᱠᱚ ᱵᱷᱟᱭᱨᱟᱞ ᱫᱟᱲᱮᱭᱟᱜᱼᱟ, ᱵᱷᱤᱰᱤᱭᱳ ᱠᱚ ᱵᱷᱤᱭᱩᱥ ᱦᱮᱡ ᱫᱟᱲᱮᱭᱟᱜᱼᱟ᱾ ᱟᱨ ᱟᱯᱮ ᱡᱩᱫᱤ ᱟᱯᱮᱭᱟᱜ ᱡᱩᱫᱤ ᱴᱮᱞᱮᱱᱴ ᱢᱮᱱᱟᱜᱼᱟ, ᱡᱟᱦᱟᱸ ᱴᱮᱞᱮᱱᱴ ᱜᱮ ᱢᱮᱱᱟᱜᱼᱟ, ᱟᱯᱮ ᱡᱩᱫᱤ ᱩᱰᱩᱠ ᱫᱟᱲᱮᱭᱟᱜᱼᱟ ᱯᱮ ᱱᱚᱣᱟ, ᱥᱮ ᱟᱯᱮ ᱡᱩᱫᱤ ᱟᱯᱮᱭᱟᱜ ᱱᱚᱣᱟ ᱱᱤᱭᱟᱹ ᱞᱟᱭᱤᱯᱷ ᱨᱮ ᱡᱩᱫᱤ ᱟᱯᱮ ᱱᱚᱣᱟ ᱴᱮᱞᱮᱱᱴ ᱠᱚ ᱠᱟᱡᱮ ᱞᱟᱜᱟᱣ ᱫᱟᱲᱮᱭᱟᱜᱼᱟ ᱯᱮ, ᱥᱮ ᱚᱱᱟ ᱴᱮᱞᱮᱱᱴ ᱠᱚ ᱡᱩᱫᱤ ᱟᱯᱮᱭᱟᱜ ᱞᱟᱭᱤᱯᱷ ᱨᱮ ᱡᱩᱫᱤ ᱞᱟᱜᱟᱣ ᱫᱟᱲᱮᱭᱟᱜᱼᱟ ᱯᱮ, ᱛᱟᱦᱚᱞᱮ ᱟᱯᱮᱭᱟᱜ ᱥᱟᱠᱥᱮᱥ ᱠᱷᱚᱱ ᱚᱠᱚᱭ ᱦᱚᱸ ᱵᱟᱭ ᱟᱴᱠᱟᱣ ᱯᱮᱭᱟᱭ᱾ ᱚᱱᱟ ᱫᱚ ᱤᱧᱟᱹᱜ ᱢᱮᱱ ᱫᱚ ᱵᱟᱝ, ᱚᱱᱟ ᱫᱚ ᱢᱟᱲᱟᱝ ᱠᱷᱚᱱᱟᱜ ᱯᱩᱨᱵᱚ ᱯᱩᱨᱩᱥ ᱥᱮ ᱢᱟᱲᱟᱝ ᱠᱷᱚᱱ ᱢᱟᱹᱱᱢᱤ ᱠᱚ ᱢᱮᱱ ᱤᱫᱤ ᱠᱟᱫᱟ ᱠᱚ, ᱟᱨ ᱤᱧ ᱦᱚᱸ ᱱᱚᱣᱟ ᱠᱟᱛᱷᱟ ᱜᱤᱧ ᱢᱮᱱᱮᱫᱼᱟ ᱡᱮ ᱟᱢ ᱡᱩᱫᱤ ᱢᱮᱦᱱᱚᱛᱟᱢ, ᱥᱟᱠᱥᱮᱥ ᱫᱚ ᱦᱤᱡᱩᱜ ᱜᱮᱭᱟ᱾ ᱛᱚᱵᱮ ᱦᱮᱸ, ᱟᱢ ᱡᱚᱠᱷᱚᱱ ᱢᱮᱦᱱᱚᱛᱟᱢ ᱥᱮ, ᱟᱢ ᱢᱮᱦᱱᱚᱛ ᱥᱚᱢᱚᱭ ᱟᱢ ᱵᱟᱝ ᱵᱷᱟᱵᱟᱭᱟᱢ ᱡᱮ ᱤᱧ ᱚᱱᱟ ᱚᱠᱟ ᱢᱮᱦᱱᱚᱛ ᱤᱧ ᱱᱚᱣᱟᱴᱟᱜ ᱯᱷᱚᱞᱤᱧ ᱧᱟᱢᱟ ᱥᱮ ᱵᱟᱝᱟ, ᱤᱧ ᱚᱱᱟ ᱞᱟᱭᱤᱯᱷ ᱨᱮ ᱠᱟᱹᱢᱤ ᱮᱢ ᱛᱤᱧᱟᱹ ᱥᱮ ᱵᱟᱝᱟ᱾ ᱤᱧ ᱫᱚ ᱟᱯᱮᱧ ᱞᱟᱹᱭ ᱟᱯᱮᱭᱟ, ᱟᱯᱮ ᱡᱮᱨᱚᱠᱚᱢ ᱠᱚᱨᱟᱣ ᱫᱟᱯᱮ ᱤᱱᱠᱟᱹ ᱜᱮ ᱠᱚᱱᱴᱤᱱᱤᱭᱩ ᱠᱚᱨᱟᱣ ᱤᱫᱤ ᱯᱮ᱾ ᱟᱨ ᱦᱮᱸ, ᱵᱷᱤᱰᱤᱭᱳ ᱠᱚ ᱡᱩᱫᱤ ᱵᱟᱯᱮ SEO ᱮᱫᱟ ᱯᱮ, ᱟᱯᱮ ᱵᱷᱤᱰᱤᱭᱳ ᱠᱚ SEO ᱯᱮ᱾ ᱟᱨ ᱦᱮᱸ, ᱟᱯᱮ ᱡᱩᱫᱤ ᱚᱱᱟ ᱯᱞᱟᱴᱯᱷᱚᱨᱢ ᱥᱟᱞᱟᱜ ᱡᱩᱲᱟᱹᱣ ᱥᱟᱶᱛᱮ ᱡᱩᱫᱤ ᱮᱴᱟᱜ ᱯᱞᱟᱴᱯᱷᱚᱨᱢ ᱨᱮ ᱥᱮ ᱡᱩᱫᱤ ᱟᱯᱮ ᱢᱟᱱᱮ ᱥᱤᱠᱠᱷᱟᱨᱛᱷᱤ ᱠᱟᱱᱟ ᱯᱮ, ᱢᱟᱱᱮ ᱮᱰᱩᱠᱮᱥᱚᱱ ᱦᱚᱸ ᱡᱩᱫᱤ ᱠᱚᱨᱟᱣ ᱫᱟᱯᱮ ᱥᱮ ᱡᱩᱫᱤ ᱟᱯᱮ ᱯᱟᱲᱦᱟᱜ ᱨᱮᱱ ᱥᱴᱩᱰᱮᱱᱴ ᱦᱚᱸ ᱡᱩᱫᱤ ᱠᱟᱱ ᱠᱷᱟᱱ ᱯᱮ, ᱛᱟᱦᱚᱞᱮ ᱥᱮ ᱠᱤᱝᱵᱟ ᱟᱯᱮ ᱡᱩᱫᱤ ᱱᱤᱭᱟᱹ ᱯᱞᱟᱴᱯᱷᱚᱨᱢ ᱨᱮ ᱡᱩᱲᱟᱹᱣ ᱥᱟᱶᱛᱮ ᱡᱩᱫᱤ ᱟᱯᱮ, ᱪᱮᱫ ᱤᱧ ᱞᱟᱹᱭᱟ, ᱡᱩᱫᱤ ᱟᱯᱮ ᱵᱟᱯᱞᱟ ᱟᱠᱟᱱᱟ ᱯᱮ ᱥᱮ ᱟᱯᱮ ᱡᱩᱫᱤ, ᱪᱮᱫ ᱤᱧ ᱞᱟᱹᱭᱟ ᱯᱮ, ᱡᱩᱫᱤ ᱥᱚᱝᱥᱟᱨ ᱫᱷᱚᱨᱢᱚ ᱠᱚ ᱯᱟᱞᱚᱱᱮᱫ ᱠᱷᱟᱱ ᱯᱮ, ᱟᱯᱮ ᱞᱟᱹᱜᱤᱫ ᱟᱹᱰᱤ ᱠᱚᱥᱴᱚ ᱜᱮ ᱦᱩᱭᱩᱜᱼᱟ᱾ ᱪᱮᱫᱟᱜ ᱤᱧ ᱞᱟᱹᱭ ᱟᱯᱮ ᱠᱟᱱᱟ, ᱮᱢᱱᱤ ᱛᱮ ᱯᱷᱮᱥᱵᱩᱠ ᱠᱨᱤᱭᱮᱴ ᱵᱟᱹᱪᱩᱜ ᱛᱟᱵᱚᱱᱟ, ᱵᱤᱥᱮᱥ ᱠᱟᱛᱮ ᱡᱟᱦᱟᱸᱭ ᱱᱤᱭᱩ ᱥᱮ ᱱᱟᱭᱟ ᱜᱮᱭᱟ ᱠᱚ, ᱮᱠᱵᱟᱨᱮ ᱱᱤᱭᱩ ᱜᱮᱭᱟ ᱠᱚ, ᱟᱨ ᱡᱟᱦᱟᱸᱭ ᱮᱠᱪᱩᱭᱮᱞᱤ ᱯᱷᱮᱥᱵᱩᱠ ᱠᱨᱤᱭᱮᱴ ᱢᱮᱱᱟᱜᱼᱟ, ᱱᱩᱠᱩᱣᱟᱜ ᱫᱚ ᱠᱳᱱᱳ ᱯᱨᱚᱵᱞᱮᱢ ᱜᱮ ᱵᱟᱹᱪᱩᱜᱼᱟ᱾ ᱩᱱᱠᱩ ᱫᱚ ᱡᱟᱵ ᱪᱟᱦᱮ, ᱢᱟᱱᱮ ᱛᱤᱨᱮᱜᱮ ᱢᱚᱱᱮᱭᱟᱠᱚ ᱩᱱ ᱨᱮᱜᱮ ᱢᱤᱫᱴᱮᱱ ᱵᱷᱤᱰᱤᱭᱳ ᱛᱮᱭᱟᱨ ᱞᱮᱠᱷᱟᱱ ᱜᱮ ᱟᱨ ᱡᱟᱦᱟᱱ ᱠᱟᱛᱷᱟ ᱜᱮ ᱥᱮᱭᱟᱨ ᱞᱮᱠᱷᱟᱱ ᱜᱮ ᱱᱩᱠᱩᱣᱟᱜ ᱵᱷᱤᱰᱤᱭᱳ ᱨᱮᱫᱚ ᱦᱚᱲ ᱠᱚ ᱧᱮᱞ ᱟᱠᱚ, ᱢᱟᱹᱱᱢᱤ ᱠᱚ ᱧᱮᱞ ᱟᱠᱚ᱾ ᱠᱤᱱᱛᱩ ᱟᱵᱚ ᱡᱩᱫᱤ ᱵᱷᱤᱰᱤᱭᱳ ᱨᱮ ᱡᱩᱫᱤ ᱵᱷᱟᱹᱜᱤ ᱱᱚᱞᱮᱡᱽ ᱦᱚᱸ ᱮᱢᱚᱜ ᱜᱮᱭᱟ ᱵᱚ ᱥᱮ, ᱟᱵᱚᱣᱟᱜ ᱵᱷᱤᱰᱤᱭᱳ ᱫᱚ ᱵᱟᱠᱚ ᱧᱮᱞᱟ ᱠᱚ᱾ ᱤᱧ ᱡᱟᱦᱟᱸᱭᱟᱜ ᱟᱵᱚ ᱧᱮᱞ ᱢᱮ, ᱱᱤᱛᱚᱜ ᱟᱵᱚᱣᱟᱜ ᱤᱭᱩᱴᱩᱵᱽ ᱨᱮ, ᱢᱟᱱᱮ ᱪᱮᱫ ᱤᱧ ᱞᱟᱹᱭ ᱟᱯᱮᱭᱟ, ᱥᱟᱱᱛᱟᱞᱤ ᱛᱮ ᱟᱹᱰᱤᱜᱟᱱ ᱴᱮᱠᱱᱤᱠᱮᱞ ᱪᱮᱱᱮᱞ ᱩᱰᱩᱠ ᱠᱟᱱᱟ, ᱢᱟᱱᱮ ᱮᱞᱵᱟᱢ ᱨᱮᱱᱟᱜ ᱨᱤᱵᱷᱤᱭᱩ ᱦᱚᱸ ᱪᱮᱱᱮᱞ ᱩᱰᱩᱠ ᱠᱟᱱᱟ, ᱨᱳᱥᱴᱟᱨ ᱪᱮᱱᱮᱞ ᱦᱚᱸ ᱩᱰᱩᱠ ᱠᱟᱱᱟ, plus comedy channel, plus news related channel, ᱟᱹᱰᱤ ᱟᱭᱢᱟ ᱪᱮᱱᱮᱞ ᱜᱮ ᱩᱰᱩᱠ ᱠᱟᱱᱟ᱾ ᱯᱷᱟᱥᱴ ᱯᱷᱟᱥᱴ ᱱᱚᱝᱠᱟ ᱵᱟᱝ ᱛᱟᱦᱮᱸ ᱠᱟᱱᱟ, ᱱᱤᱛᱚᱜ ᱛᱤᱱᱟᱹᱜ ᱰᱮᱵᱷᱞᱚᱯ ᱠᱟᱱᱟ ᱵᱩᱡᱽ ᱫᱟᱲᱮᱭᱟᱜ ᱠᱟᱱᱟ ᱯᱮ᱾ ᱛᱚ ᱤᱱᱠᱟᱹ ᱜᱮ ᱡᱩᱫᱤ ᱟᱯᱮ ᱠᱚᱱᱴᱤᱱᱤᱭᱩ ᱠᱚᱨᱟᱣ ᱯᱮ ᱥᱮ, ᱤᱧ ᱜᱮᱨᱮᱱᱴᱤ ᱮᱢᱮᱫ ᱟᱹᱧ, ᱟᱨ 2-3 ᱥᱮᱨᱢᱟ ᱧᱮᱞ ᱯᱚᱨ ᱟᱢ ᱧᱮᱞᱟᱢ ᱢᱤᱫᱴᱤᱝ ᱮᱴᱟᱜ ᱡᱟᱭᱜᱟ, ᱢᱟᱱᱮ ᱟᱞᱟᱫᱟ ᱡᱟᱭᱜᱟ ᱨᱮ ᱪᱟᱞᱟᱣ ᱫᱟᱲᱮᱭᱟᱜᱼᱟ, ᱟᱹᱰᱤ ᱜᱟᱱ ᱜᱮ ᱰᱮᱵᱷᱞᱚᱯᱚᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱡᱮᱨᱚᱠᱚᱢ ᱟᱯᱮ ᱢᱮᱦᱱᱚᱛᱮᱜᱼᱟ ᱯᱮ ᱥᱮ, ᱤᱱᱠᱟᱹ ᱜᱮ ᱢᱮᱦᱱᱚᱛ ᱯᱮ ᱟᱨ ᱤᱱᱠᱟᱹ ᱜᱮ ᱠᱚᱱᱴᱤᱱᱤᱭᱩ ᱵᱷᱤᱰᱤᱭᱳ ᱠᱚᱨᱟᱣ ᱯᱮ᱾ ᱤᱧ ᱵᱟᱝ ᱞᱟᱹᱭ ᱫᱟᱹᱧ ᱡᱮ ᱥᱟᱵ ᱢᱮ, ᱤᱧ ᱢᱤᱫᱴᱤᱝ ᱠᱟᱛᱷᱟ ᱤᱧᱟᱹᱜ ᱦᱩᱭᱩᱜ ᱠᱟᱱᱟ ᱡᱮ ᱥᱟᱵ ᱢᱮ ᱡᱟᱦᱟᱸᱭ ᱚᱞᱨᱮᱰᱤ ᱦᱚᱭᱛᱳ ᱢᱮᱨᱮᱡᱽ ᱟᱠᱟᱱᱟᱭ, ᱩᱱᱤᱭᱟᱜ ᱯᱚᱠᱠᱷᱮ ᱫᱚ ᱯᱨᱚᱵᱞᱮᱢ ᱫᱚ ᱪᱮᱫᱠᱟ? ᱥᱟᱵ ᱢᱮ ᱡᱩᱫᱤ ᱟᱢ ᱢᱤᱫᱴᱤᱝ ᱟᱞᱟᱫᱟ ᱥᱟᱭᱤᱰ ᱨᱮ ᱡᱩᱫᱤ ᱟᱢ ᱠᱟᱹᱢᱤ ᱨᱮ, ᱳᱣᱟᱨᱠ ᱨᱮ ᱡᱩᱫᱤ ᱟᱢ ᱥᱮᱞᱮᱫ ᱢᱮᱱᱟᱜ ᱢᱮᱭᱟ, ᱛᱟᱦᱚᱞᱮ ᱟᱢᱟᱜ ᱫᱚ ᱠᱳᱱᱳ ᱫᱤᱠᱠᱚᱛ ᱵᱟᱹᱪᱩᱜᱼᱟ᱾ ᱟᱢ ᱤᱭᱩᱴᱩᱵᱽ ᱞᱟᱹᱜᱤᱫ ᱫᱚ ᱚᱞᱨᱮᱰᱤ 5-10 ᱢᱤᱱᱤᱴ ᱫᱚ ᱴᱟᱭᱤᱢ ᱩᱰᱩᱠ ᱫᱟᱲᱮᱭᱟᱜ ᱜᱮᱭᱟᱢ᱾ ᱟᱨ ᱡᱩᱫᱤ ᱵᱟᱹᱪᱩᱜ ᱢᱮᱭᱟ, ᱮᱢᱱᱤ ᱢᱟᱴᱷ ᱨᱮ ᱪᱟᱥ ᱨᱮ ᱠᱷᱟᱴᱟ ᱠᱟᱛᱮ ᱛᱟᱨᱯᱚᱨᱮ ᱵᱷᱤᱰᱤᱭᱳ ᱠᱚᱨᱟᱣ ᱫᱚ ᱠᱷᱩᱵ ᱠᱚᱥᱴᱚ ᱜᱮᱭᱟ᱾ ᱟᱨ ᱤᱱᱟᱹ ᱠᱷᱟᱹᱛᱤᱨ ᱛᱮ ᱟᱵᱚᱣᱟᱜ ᱢᱟᱨᱟᱝ ᱯᱨᱚᱵᱞᱮᱢ ᱫᱚ ᱦᱩᱭᱩᱜ ᱠᱟᱱᱟ ᱤᱱᱟᱹᱜᱮ, ᱡᱮ ᱟᱵᱚ ᱡᱷᱚᱛᱚ ᱜᱮ ᱮᱢᱚᱱ ᱯᱷᱮᱢᱮᱞᱤ ᱠᱷᱚᱱ ᱜᱮ ᱩᱰᱩᱠ ᱠᱟᱱᱟ ᱵᱚ ᱥᱮ ᱡᱟᱦᱟᱱ ᱯᱷᱮᱢᱮᱞᱤ ᱠᱷᱚᱱ ᱜᱮ ᱢᱟᱱᱮ ᱠᱚᱨᱟᱣ ᱫᱟᱵᱚ ᱥᱮ ᱟᱵᱚ ᱯᱷᱮᱢᱮᱞᱤ ᱵᱮᱠᱜᱨᱟᱣᱩᱱᱰ ᱨᱮ ᱩᱱᱟᱹᱜ ᱴᱟ ᱥᱟᱯᱳᱨᱴ ᱵᱟᱹᱪᱩᱜᱼᱟ᱾ ᱟᱨ ᱥᱟᱯᱳᱨᱴ ᱵᱟᱹᱪᱩᱜ ᱠᱷᱟᱹᱛᱤᱨ ᱛᱮ ᱟᱵᱚ ᱪᱮᱫ ᱤᱧ ᱞᱟᱹᱭᱟ, ᱡᱮ ᱚᱱᱟᱨᱮ ᱴᱟᱭᱤᱢ ᱵᱟᱵᱚ ᱮᱢ ᱫᱟᱲᱮᱭᱟᱜ ᱠᱟᱱᱟ ᱵᱚ᱾ ᱤᱭᱩᱴᱩᱵᱽ ᱵᱷᱤᱰᱤᱭᱳ ᱠᱚᱨᱟᱣ ᱞᱟᱹᱜᱤᱫ ᱡᱟᱦᱟᱸ ᱡᱟᱦᱟᱸ ᱥᱚᱨᱚᱧᱡᱟᱢ ᱞᱟᱜᱟᱜᱼᱟ, ᱤᱱᱟᱹ ᱠᱚ ᱵᱟᱵᱚ ᱠᱤᱨᱤᱧ ᱫᱟᱲᱮᱭᱟᱜ ᱠᱟᱱᱟ ᱵᱚ᱾ ᱟᱵᱟᱨ ᱱᱚᱝᱠᱟ ᱦᱚᱲ ᱢᱮᱱᱟᱜ ᱠᱚᱣᱟ, ᱠᱤᱪᱷᱩ ᱦᱚᱲᱟᱜ ᱢᱚᱱᱮ ᱨᱮ ᱚᱱᱠᱟ ᱡᱳᱨ ᱢᱮᱱᱟᱜᱼᱟ ᱡᱮ ᱤᱧ ᱦᱚᱸ ᱢᱤᱫ ᱵᱷᱤᱰᱤᱭᱳᱧ ᱠᱚᱨᱟᱣᱟ, ᱠᱤᱱᱛᱩ ᱥᱢᱟᱨᱴᱯᱷᱳᱱ ᱵᱟᱹᱪᱩᱜᱼᱟ, ᱱᱚᱝᱠᱟ ᱦᱚᱸ ᱦᱚᱲ ᱢᱮᱱᱟᱜ ᱠᱚᱣᱟ᱾ ᱛᱚ ᱱᱤᱛᱚᱜ ᱧᱮᱞ ᱯᱮ, ᱟᱵᱚ DSLR camera ᱵᱟᱹᱪᱩᱜᱼᱟ, ᱡᱟᱦᱟᱸ ᱢᱮᱱᱟᱜ ᱛᱟᱵᱚᱱᱟ, ᱚᱠᱟ ᱢᱮᱱᱟᱜᱼᱟ ᱛᱤ ᱥᱩᱨ ᱨᱮ, ᱚᱱᱟ ᱛᱮᱜᱮ ᱱᱤᱛᱚᱜ ᱵᱷᱤᱰᱤᱭᱳ ᱛᱮᱭᱟᱨ ᱦᱩᱭᱩᱜ ᱠᱟᱱᱟ᱾ ᱟᱨ ᱟᱯᱮ ᱤᱧ ᱞᱟᱹᱭ ᱟᱯᱮ, ᱡᱟᱦᱟᱸᱭ ᱤᱱᱠᱟᱹ ᱵᱷᱤᱰᱤᱭᱳ ᱠᱚᱨᱟᱣ ᱫᱟᱯᱮ ᱥᱮ ᱟᱯᱮ ᱡᱟᱦᱟᱸ ᱨᱤᱞᱮᱴᱮᱰ ᱵᱷᱤᱰᱤᱭᱳ ᱠᱚᱨᱟᱣ ᱫᱟᱯᱮ, ᱤᱱᱠᱟᱹ ᱜᱮ ᱵᱷᱤᱰᱤᱭᱳ ᱠᱚᱨᱟᱣ ᱯᱮ᱾ ᱢᱳᱴᱤᱵᱷᱮᱥᱚᱱ ᱛᱤᱥ ᱦᱚᱸ ᱵᱟᱝ ᱟᱫ ᱯᱮ᱾ ᱧᱮᱞ ᱯᱮ, ᱱᱤᱛᱚᱜ ᱥᱟᱯᱷᱚᱞᱞᱚ ᱥᱮ ᱱᱤᱛᱚᱜ ᱥᱟᱠᱥᱮᱥ ᱵᱟᱝ ᱦᱤᱡᱩᱜ ᱠᱟᱱᱟ, ᱴᱷᱤᱠ ᱜᱮᱭᱟ, ᱤᱧ ᱯᱟᱹᱛᱭᱟᱹᱜ ᱠᱟᱱᱟ ᱱᱤᱛᱚᱜ ᱵᱟᱝ ᱦᱤᱡᱩᱜ ᱠᱟᱱᱟ, ᱛᱚᱵᱮ ᱱᱮᱠᱥᱴ ᱴᱟᱭᱤᱢ ᱨᱮ ᱥᱮ ᱯᱷᱤᱭᱩᱪᱟᱨ ᱨᱮ ᱵᱟᱝ ᱦᱤᱡᱩᱜᱼᱟ᱾ ᱵᱤᱥᱮᱥ ᱠᱟᱛᱮ ᱟᱢ ᱤᱭᱩᱴᱩᱵᱽ ᱠᱚᱨᱟᱣ ᱫᱟᱢ, ᱤᱭᱩᱴᱩᱵᱽ ᱨᱮ ᱥᱟᱠᱥᱮᱥ ᱮᱱᱟᱢ ᱚᱱᱠᱟ ᱫᱚ ᱵᱟᱝ᱾ ᱟᱢ ᱡᱩᱫᱤ ᱟᱨᱚ ᱮᱴᱟᱜ ᱦᱚᱸ, ᱮᱴᱟᱜ ᱡᱟᱭᱜᱟ, ᱮᱴᱟᱜ ᱯᱷᱤᱞᱰ ᱨᱮᱦᱚᱸ ᱡᱩᱫᱤ ᱟᱢ ᱦᱟᱸᱰᱮ ᱠᱚᱨᱟᱣ ᱫᱟᱢ, ᱦᱟᱱᱟ ᱠᱟᱹᱢᱤ ᱫᱟᱢ, ᱥᱮ ᱦᱟᱸᱰᱮ ᱦᱚᱸ ᱡᱩᱫᱤ ᱚᱱᱠᱟ ᱥᱟᱠᱥᱮᱥ ᱵᱟᱢ, ᱚᱱᱠᱟ ᱫᱚ ᱵᱟᱝ᱾ ᱟᱢ ᱞᱟᱜᱟᱛᱟᱨ ᱪᱷᱩᱴᱟᱹᱣ ᱠᱚᱜ ᱢᱮ, ᱪᱷᱩᱴᱟᱹᱣ ᱠᱚᱜ ᱢᱮ ᱟᱨ ᱠᱚᱱᱴᱤᱱᱤᱭᱩ ᱚᱱᱠᱟ ᱜᱮ ᱠᱟᱹᱢᱤ ᱤᱫᱤ ᱢᱮ᱾ ᱧᱮᱞᱟᱢ ᱦᱟᱱᱟ ᱯᱞᱟᱴᱯᱷᱚᱨᱢ ᱨᱮᱦᱚᱸ ᱟᱢ ᱥᱟᱠᱥᱮᱥ ᱮᱢ ᱧᱟᱢᱟ ᱟᱨ ᱤᱭᱩᱴᱩᱵᱽ ᱯᱞᱟᱴᱯᱷᱚᱨᱢ ᱨᱮᱦᱚᱸ ᱤᱱᱠᱟᱹ ᱜᱮ᱾